ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭᱟ ᱟᱵᱚᱣᱟᱜ ᱥᱟᱱᱛᱟᱲ ᱥᱟᱶᱛᱟ ᱞᱮᱠᱟᱛᱮ ᱥᱮᱫᱟᱭ ᱥᱮᱨᱣᱟ ᱨᱮᱭᱟᱜ ᱠᱟᱛᱷᱟ᱾ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱛᱚᱲᱮ ᱥᱩᱛᱟᱢ᱾ ᱛᱚᱲᱮ ᱥᱩᱛᱟᱢ ᱫᱚ ᱪᱮᱫ ᱞᱟᱹᱜᱤᱫ ᱵᱚᱱ ᱵᱮᱵᱷᱟᱨᱟ? ᱡᱮᱢᱚᱱ ᱵᱚᱱ ᱧᱮᱞ ᱟᱠᱟᱫᱼᱟ, ᱥᱟᱹᱜᱩᱱ ᱵᱟᱯᱞᱟ ᱨᱮ ᱥᱤᱱᱟᱹᱱ ᱦᱩᱭ ᱯᱚᱨᱮ ᱟᱨᱟᱲ ᱪᱮᱛᱟᱱ ᱨᱮᱠᱚ ᱛᱤᱸᱜᱩ ᱠᱚᱣᱟ᱾ ᱛᱟᱨᱣᱟᱲᱮ ᱫᱟᱜ ᱡᱚᱨᱚ ᱯᱚᱨᱮ ᱡᱟᱸᱜᱟ ᱨᱮᱭᱟᱜ ᱥᱤᱡ ᱠᱟᱹᱴᱩᱵ ᱠᱷᱚᱱ ᱞᱩᱛᱩᱨ ᱨᱮᱭᱟᱜ ᱱᱟᱹᱯᱤ ᱦᱟᱹᱵᱤᱡ ᱯᱮ ᱵᱮᱲᱦᱟᱭ ᱟᱨ ᱵᱟᱝᱠᱷᱟᱱ ᱢᱚᱬᱮ ᱵᱮᱲᱦᱟᱭ ᱥᱟᱹᱜᱩᱱ ᱵᱟᱯᱞᱟ ᱨᱮᱠᱚ ᱛᱚᱞ ᱠᱚᱣᱟ᱾ ᱚᱱᱟ ᱜᱮᱵᱚᱱ ᱢᱮᱛᱟᱜᱼᱟ ᱛᱚᱲᱮ ᱥᱩᱛᱟᱹᱢ, ᱡᱟᱦᱟᱸ ᱠᱚᱨᱮ ᱫᱚ ᱞᱟᱹᱛᱤ ᱥᱩᱛᱟᱹᱢ, ᱥᱮ ᱡᱟᱦᱟᱸᱭ ᱠᱚᱫᱚ ᱦᱩᱭ ᱫᱟᱲᱮᱭᱟᱜᱼᱟ ᱠᱩᱲᱤ ᱥᱩᱛᱟᱹᱢ᱾ ᱟᱫᱚ ᱱᱚᱣᱟ ᱪᱮᱫᱟᱜ ᱵᱚᱱ ᱵᱮᱵᱚᱦᱟᱨᱟ, ᱱᱚᱣᱟ ᱨᱮᱭᱟᱜ ᱴᱚᱯᱤᱠ ᱤᱫᱤ ᱠᱟᱛᱮ ᱛᱮᱦᱮᱧᱟᱜ ᱠᱟᱹᱦᱱᱤ ᱨᱮᱫᱚᱢ ᱵᱟᱲᱟᱭᱟᱵᱚᱱ᱾ ᱱᱚᱣᱟ ᱥᱟᱶᱛᱮ ᱠᱟᱹᱦᱱᱤ ᱛᱟᱞᱟ ᱛᱮᱜᱮ ᱡᱚᱲᱟᱣ ᱡᱚᱯᱲᱟᱣ ᱢᱮᱱᱟᱜᱼᱟ᱾ ᱟᱭᱳ ᱦᱚᱲ ᱫᱚ ᱵᱚᱸᱜᱟ ᱵᱩᱨᱩ ᱨᱮ ᱫᱟᱲᱮ ᱥᱮ ᱯᱟᱹᱦᱩᱲ ᱪᱮᱫᱟᱜ ᱵᱟᱠᱚ ᱵᱚᱸᱜᱟ ᱠᱚᱣᱟ? ᱢᱟᱜ ᱢᱚᱬᱮ ᱡᱚᱠᱷᱚᱱ 5 ᱥᱮᱨᱢᱟ ᱟᱨ ᱡᱟᱦᱟᱸ ᱠᱚᱨᱮ ᱫᱚ 7 ᱥᱮᱨᱢᱟ ᱠᱚᱨᱮ ᱦᱚᱸ ᱦᱩᱭᱩᱜ, ᱠᱟᱹᱭᱨᱤ ᱵᱟᱹᱪᱷᱤ ᱪᱮᱫᱟᱜ ᱵᱚᱱ ᱵᱚᱸᱜᱟ ᱠᱚᱣᱟ? ᱟᱨ ᱠᱟᱭᱨᱤ ᱵᱟᱹᱪᱷᱤ ᱵᱚᱱ ᱵᱚᱸᱜᱟ ᱠᱚᱣᱟ, ᱛᱚ ᱠᱟᱭᱨᱤ ᱵᱟᱪᱷᱟ ᱫᱚ ᱪᱮᱫᱟᱜ ᱵᱟᱝᱵᱚᱱ ᱵᱚᱸᱜᱟᱭᱮᱫ ᱠᱚᱣᱟ? ᱢᱟᱲᱟᱝ ᱨᱮ ᱡᱟᱦᱟᱸᱭ ᱠᱚ ᱢᱤᱫ ᱵᱟᱨ ᱦᱚᱲ ᱞᱤᱧ ᱵᱟᱲᱟᱭ ᱦᱚᱪᱚ ᱯᱮᱭᱟ, ᱟᱵᱚᱣᱟᱜ ᱥᱟᱶᱛᱟ ᱞᱮᱠᱟᱛᱮ ᱦᱚᱲ ᱠᱚ ᱢᱮᱱᱟ ᱠᱟᱭᱨᱤ ᱵᱟᱹᱪᱷᱤ ᱪᱤᱠᱟ ᱠᱚ ᱵᱚᱸᱜᱟ ᱠᱚᱣᱟ? ᱛᱟᱦᱞᱮ ᱠᱟᱭᱨᱤ ᱵᱟᱹᱪᱷᱤ ᱫᱚ ᱡᱟᱹᱱ ᱠᱟᱛᱮ ᱫᱚ ᱵᱟᱠᱚ ᱵᱚᱸᱜᱟ ᱠᱚᱣᱟ᱾ ᱱᱚᱣᱟ ᱫᱚ ᱢᱤᱫᱴᱮᱡ ᱟᱵᱚᱣᱟᱜ ᱜᱚᱰ ᱜᱤᱯᱷᱴ ᱠᱟᱱᱟ᱾ ᱱᱩᱭ ᱫᱚ ᱥᱤᱥᱤᱨᱡᱟᱹᱣᱤᱡ, ᱢᱮᱱᱫᱚ ᱫᱷᱚᱨᱢᱚ, ᱟᱵᱚᱨᱮᱱ ᱵᱚᱸᱜᱟ ᱵᱩᱨᱩ ᱟᱠᱚ ᱛᱮᱜᱮ ᱠᱚ ᱟᱹᱜᱩᱭᱮᱭᱟ, ᱛᱚᱵᱮ ᱜᱮ ᱟᱵᱚ ᱫᱚᱵᱚᱱ ᱵᱚᱸᱜᱟᱭᱮᱫ ᱠᱚᱣᱟ, ᱠᱤᱨᱤᱧ ᱠᱟᱛᱮ ᱫᱚ ᱵᱟᱝ᱾ ᱱᱚᱣᱟ ᱫᱚ ᱟᱹᱰᱤ ᱥᱚᱛ ᱡᱩᱜᱽ ᱨᱮᱭᱟᱜ ᱥᱚᱛᱭᱚ ᱠᱟᱛᱷᱟ ᱠᱟᱱᱟ᱾ ᱱᱤᱛᱚᱜ ᱦᱟᱹᱵᱤᱡ ᱟᱹᱰᱤ ᱜᱟᱱ ᱟᱹᱛᱩ ᱨᱮᱫᱚ ᱠᱟᱹᱭᱨᱤ ᱵᱟᱹᱪᱷᱤ ᱵᱚᱱ ᱵᱚᱸᱜᱟᱭᱮᱫ ᱠᱚᱜᱮᱭᱟ᱾ ᱚᱱᱟ ᱠᱷᱟᱹᱛᱤᱨ ᱛᱮ ᱠᱟᱹᱭᱨᱤ ᱵᱟᱹᱪᱷᱤ ᱜᱮ ᱪᱮᱫᱟᱜ ᱵᱚᱱ ᱵᱚᱸᱜᱟ ᱠᱚᱣᱟ ᱟᱨ ᱠᱷᱟᱭᱨᱟ ᱵᱟᱪᱷᱟ ᱢᱮᱱ ᱞᱮᱠᱷᱟᱡ ᱫᱚ ᱪᱮᱫᱟᱜ ᱵᱟᱝ ᱵᱚᱱ ᱵᱚᱸᱜᱟᱭᱮᱫ ᱠᱚᱣᱟ? ᱫᱮᱞᱟ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚᱯᱮ ᱥᱟᱵᱥᱠᱨᱟᱭᱤᱵ ᱟᱠᱟᱫᱼᱟ, ᱩᱱᱠᱩ ᱫᱚ ᱟᱹᱰᱤ ᱟᱹᱰᱤ ᱥᱟᱹᱜᱩᱱ ᱥᱟᱨᱦᱟᱣ, ᱡᱚᱦᱟᱨ, ᱢᱟᱱᱚᱛ ᱡᱚᱦᱟᱨ᱾ ᱟᱨ ᱡᱟᱦᱟᱸᱭ ᱠᱚ ᱵᱟᱝᱯᱮ ᱥᱟᱵᱥᱠᱨᱟᱭᱤᱵ ᱟᱠᱟᱫᱼᱟ, ᱟᱯᱮ ᱴᱷᱮᱱ ᱱᱮᱦᱚᱨ ᱢᱮᱱᱟᱜᱼᱟ ᱡᱮ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱠᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱜᱟᱛᱮ ᱠᱚ ᱴᱷᱮᱱ ᱥᱮᱭᱟᱨ ᱟᱠᱟ ᱛᱟᱵᱚᱱ ᱯᱮ, ᱡᱟᱛᱮ ᱟᱵᱚᱣᱟᱜ ᱥᱮᱫᱟᱭ ᱥᱮᱨᱣᱟ ᱨᱮᱭᱟᱜ ᱠᱟᱛᱷᱟ ᱡᱚᱛᱚ ᱥᱟᱱᱛᱟᱲ ᱠᱚᱵᱚᱱ ᱵᱟᱲᱟᱭ ᱢᱟ᱾ ᱟᱨ ᱵᱟᱲᱟᱭ ᱞᱮᱠᱷᱟᱡ ᱜᱮ ᱯᱟᱞᱮᱱ ᱯᱟᱹᱛᱭᱟᱹᱣ ᱢᱮᱱᱟᱜᱼᱟ, ᱟᱵᱚᱨᱮᱱ ᱦᱚᱲ ᱟᱹᱰᱤ ᱜᱟᱱ ᱡᱟᱹᱥᱛᱤ ᱦᱟᱱᱟ ᱱᱚᱣᱟ ᱫᱷᱚᱨᱚᱢ ᱨᱮᱠᱚ ᱪᱟᱞᱟᱜ ᱠᱟᱱᱟ᱾ ᱯᱟᱞᱮᱱ ᱟᱵᱚᱣᱟᱜ ᱥᱟᱹᱦᱤᱛ ᱛᱮ ᱟᱹᱨᱤᱪᱟᱹᱞᱤ ᱠᱟᱛᱷᱟ ᱠᱚ ᱵᱟᱲᱟᱭ ᱞᱮᱠᱷᱟᱡ ᱵᱟᱝ ᱠᱚ ᱪᱟᱞᱟᱜᱼᱟ᱾ ᱢᱟ ᱮᱱᱠᱷᱟᱡ ᱵᱷᱤᱰᱤᱭᱳ ᱵᱚᱱ ᱧᱮᱞ ᱯᱩᱨᱟᱹᱣ ᱢᱟ᱾ ᱱᱚᱣᱟ ᱠᱟᱛᱷᱟ ᱫᱚ ᱯᱟᱹᱦᱤᱞ ᱨᱮᱭᱟᱜ ᱦᱟᱯᱲᱟᱢ ᱠᱚ ᱵᱤᱫᱟᱹᱞ ᱨᱮᱭᱟᱜ ᱜᱮ ᱠᱟᱱᱟ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱟᱹᱠᱤᱱ ᱨᱮᱱ ᱦᱚᱱ ᱜᱟᱱᱟ ᱠᱚ ᱞᱟᱹᱜᱤᱫ ᱥᱮ ᱜᱤᱫᱟᱹᱨ ᱯᱤᱫᱟᱹᱨ ᱡᱟᱦᱟᱸ ᱠᱤᱱ ᱡᱩᱨᱤ ᱡᱚᱛᱟ ᱠᱮᱫ ᱠᱚᱣᱟ, ᱤᱱᱟᱹ ᱛᱟᱭᱚᱢ ᱫᱷᱚᱨᱢᱚ ᱥᱟᱶᱛᱮ ᱫᱷᱚᱨᱚᱢ ᱥᱮᱣᱟᱭ ᱞᱟᱹᱜᱤᱫ ᱠᱟᱹᱢᱤ ᱦᱚᱨᱟ ᱠᱚ ᱮᱦᱚᱵ ᱠᱮᱜᱼᱟ᱾ ᱟᱫᱚ ᱩᱱ ᱨᱮᱜᱮ ᱟᱫᱚ ᱫᱷᱚᱨᱢᱚ ᱫᱚᱭ ᱢᱮᱱ ᱠᱮᱜᱼᱟᱭ, ᱟᱪᱪᱷᱟ ᱴᱷᱤᱠ ᱜᱮᱭᱟ, ᱛᱟᱦᱚᱞᱮ ᱛᱤᱨᱞᱟᱹ ᱠᱚᱫᱚ ᱥᱮ ᱟᱭᱳ ᱦᱚᱲ ᱠᱚᱫᱚ ᱚᱲᱟᱜ ᱨᱮᱭᱟᱜ ᱡᱚᱛᱚ ᱞᱮᱠᱟᱱ ᱠᱟᱹᱢᱤ ᱦᱚᱨᱟ ᱠᱚ ᱠᱟᱹᱢᱤᱭᱟ ᱟᱨ ᱵᱟᱵᱟ ᱦᱚᱲ ᱠᱚᱫᱚ ᱵᱟᱦᱨᱮ ᱠᱷᱚᱱ ᱡᱟᱦᱟᱸ ᱛᱤᱱᱟᱹᱜ ᱜᱮ ᱚᱲᱟᱜ ᱫᱩᱣᱟᱹᱨ ᱪᱟᱞᱟᱣ ᱞᱟᱹᱜᱤᱫ ᱡᱚᱢ ᱧᱩ ᱵᱮᱵᱚᱥᱛᱷᱟᱭ ᱞᱟᱹᱜᱤᱫ ᱠᱚ ᱠᱟᱹᱢᱤᱭᱟ᱾ ᱵᱤᱨ ᱵᱩᱨᱩ ᱥᱮᱸᱫᱽᱨᱟ ᱠᱟᱨᱠᱟ ᱠᱟᱛᱮ ᱵᱟᱹᱲᱛᱤ ᱠᱚ ᱟᱹᱥᱩᱞᱚᱜ ᱠᱟᱱ ᱛᱟᱦᱮᱱᱟ᱾ ᱱᱮᱛᱟᱨ ᱞᱮᱠᱟ ᱠᱟᱹᱢᱤ ᱠᱟᱹᱥᱱᱤ ᱮᱢᱟᱱ ᱠᱚᱫᱚ ᱵᱟᱹᱲᱛᱤ ᱪᱮᱫ ᱦᱚᱸ ᱵᱟᱝ ᱛᱟᱦᱮᱸ ᱞᱮᱱᱟ᱾ ᱚᱱᱮ ᱡᱮ ᱠᱟᱹᱨᱤ ᱵᱟᱹᱪᱷᱤ ᱵᱚᱸᱜᱟ ᱡᱟᱦᱟᱸ ᱵᱚᱱ ᱢᱮᱱᱮᱜᱼᱟ, ᱟᱫᱚ ᱚᱱᱟ ᱪᱮᱫ ᱞᱟᱹᱜᱤᱫ ᱮᱦᱚᱵ ᱟᱠᱟᱱᱟ, ᱚᱱᱟ ᱫᱚ ᱦᱟᱸᱜ ᱛᱟᱭᱚᱢ ᱛᱮᱵᱚᱱ ᱵᱟᱰᱟᱭᱟ᱾ ᱛᱟᱦᱚᱞᱮ ᱡᱚᱠᱷᱚᱱ ᱱᱚᱣᱟ ᱢᱟᱜ ᱢᱚᱬᱮ ᱠᱟᱹᱢᱤ ᱦᱚᱨᱟ ᱮᱦᱚᱵ ᱮᱱᱟ, ᱟᱫᱚ ᱚᱲᱟᱜ ᱨᱮᱭᱟᱜ ᱠᱟᱹᱢᱤ ᱨᱮᱜᱮ ᱚᱱᱟ ᱦᱚᱸ ᱞᱮᱠᱷᱟᱭᱮᱱᱟ᱾ ᱪᱮᱫᱟᱜ ᱵᱟᱝᱢᱟ ᱵᱟᱵᱟ ᱦᱚᱲ ᱠᱚᱢᱟ ᱡᱟᱦᱟᱸ ᱛᱤᱱᱟᱹᱜ ᱜᱮ ᱵᱟᱦᱨᱮ ᱠᱟᱹᱢᱤᱭᱮ ᱪᱟᱞᱟᱜᱼᱟᱭ ᱥᱮ ᱥᱮᱸᱫᱽᱨᱟ ᱠᱟᱨᱠᱟᱭ ᱪᱟᱞᱟᱜᱼᱟᱭ, ᱟᱨ ᱚᱲᱟᱜ ᱨᱮᱭᱟᱜ ᱵᱚᱸᱜᱟ ᱵᱩᱨᱩ ᱠᱟᱹᱢᱤ ᱠᱟᱱᱟ, ᱚᱱᱟ ᱠᱷᱟᱹᱛᱤᱨ ᱛᱮ ᱚᱱᱟ ᱵᱚᱸᱜᱟ ᱵᱩᱨᱩ ᱠᱟᱹᱢᱤ ᱦᱚᱸ ᱜᱚᱜᱚ ᱦᱚᱲ ᱜᱮᱠᱚ ᱠᱟᱹᱢᱤ ᱛᱟᱦᱮᱸᱫ᱾ ᱛᱚᱵᱮ ᱚᱱᱠᱟ ᱜᱮ ᱡᱚᱠᱷᱚᱱ ᱢᱟᱜ ᱢᱚᱬᱮ ᱠᱟᱹᱢᱤ ᱦᱚᱨᱟ ᱮᱛᱚᱦᱚᱵ ᱮᱱᱟ, ᱩᱱ ᱚᱠᱛᱚ ᱨᱮ ᱥᱟᱱᱟᱢ ᱟᱛᱳ ᱨᱮᱱ ᱜᱚᱜᱚ ᱦᱚᱲ ᱠᱚᱫᱚ ᱥᱤᱢ ᱨᱟᱜ ᱧᱤᱫᱟᱹ ᱵᱮᱲᱟ ᱨᱮᱜᱮ ᱵᱚᱸᱜᱟ ᱥᱟᱯᱟᱵ ᱠᱚ ᱤᱫᱤ ᱠᱟᱛᱮ ᱡᱟᱦᱮᱨ ᱛᱮᱠᱚ ᱪᱟᱞᱟᱣ ᱮᱱᱟ ᱠᱟᱹᱨᱤ ᱵᱟᱹᱪᱷᱤ ᱟᱨ ᱵᱟᱪᱷᱟ ᱵᱚᱸᱜᱟ ᱞᱟᱹᱜᱤᱫ᱾ ᱩᱨᱟᱹᱞ ᱠᱮᱜᱼᱟ ᱠᱟᱹᱢᱤ ᱢᱟ᱾ ᱫᱟᱲᱮ ᱟᱹᱛᱤᱧ ᱠᱚᱦᱚᱸ ᱦᱩᱭ ᱥᱟᱹᱛ ᱟᱠᱟᱱᱟ ᱦᱟᱸᱜ᱾ ᱟᱫᱚ ᱵᱚᱸᱜᱟᱭ ᱵᱮᱲᱟ ᱨᱮᱭᱟᱜ ᱚᱠᱛᱚ ᱦᱟᱸᱜ ᱥᱮᱴᱮᱨ ᱟᱠᱟᱱᱟ᱾ ᱩᱱ ᱚᱠᱛᱚ ᱨᱮ ᱥᱤᱥᱤᱨᱡᱟᱹᱣᱤᱡ ᱥᱤᱨᱡᱚᱱᱤᱭᱟᱹ ᱫᱚᱭ ᱩᱭᱦᱟᱹᱨ ᱡᱚᱝ ᱮᱱᱟᱭ, ᱱᱩᱠᱩ ᱢᱟ ᱟᱭᱳ ᱦᱚᱲ ᱠᱟᱱᱟ ᱠᱚ, ᱟᱭᱳ ᱠᱚ ᱠᱟᱱᱟ ᱠᱚ, ᱛᱤᱨᱞᱟᱹ ᱠᱚ ᱠᱟᱱᱟ ᱠᱚ᱾ ᱱᱩᱠᱩ ᱫᱚ ᱱᱚᱣᱟ ᱠᱟᱹᱢᱤ ᱫᱚ ᱚᱦᱚ ᱠᱚ ᱠᱟᱹᱢᱤ ᱠᱮᱭᱟ᱾ ᱟᱭᱳ ᱠᱚᱢᱟ ᱡᱤᱣᱤ ᱡᱟᱱᱟᱢ ᱠᱚ ᱞᱟᱹᱜᱤᱫ ᱫᱟᱲᱮᱧ ᱮᱢ ᱟᱠᱟᱫ ᱠᱚᱣᱟ, ᱛᱟᱦᱚᱞᱮ ᱡᱤᱣᱤ ᱠᱷᱚᱛᱤ ᱞᱟᱹᱜᱤᱫ ᱫᱚ ᱱᱩᱠᱩ ᱫᱚ ᱟᱞᱚ ᱠᱚ ᱠᱟᱹᱢᱤ ᱢᱟ᱾ ᱟᱫᱚ ᱩᱱᱠᱩ ᱴᱷᱮᱱ ᱵᱟᱝ ᱢᱮᱱ ᱠᱟᱛᱮ ᱚᱱᱟ ᱴᱷᱮᱱ ᱚᱱᱠᱟ ᱜᱷᱚᱴᱚᱱ ᱦᱟᱸᱜ ᱦᱩᱭᱩᱜ ᱞᱟᱹᱜᱤᱫᱚᱜ ᱠᱟᱱᱟ᱾ ᱟᱫᱚ ᱩᱱ ᱚᱠᱛᱚ ᱨᱮ ᱩᱱᱠᱩ ᱟᱭᱳ ᱠᱚᱣᱟᱜ ᱢᱚᱱᱮ ᱩᱭᱦᱟᱹᱨ ᱦᱮᱡ ᱮᱱᱟ᱾ ᱟᱫᱚ ᱠᱚ ᱢᱮᱱᱮᱜᱼᱟ, ᱮ ᱱᱟ, ᱱᱤᱱᱟᱹᱜ ᱢᱟᱨᱟᱝ ᱠᱟᱭᱨᱤ ᱵᱟᱹᱪᱷᱤ ᱥᱮ ᱵᱟᱪᱷᱟ ᱫᱚ ᱢᱤᱫ ᱫᱷᱟᱣ ᱨᱮᱜᱮ ᱵᱚᱱ ᱵᱚᱸᱜᱟ ᱜᱚᱜ ᱠᱟᱭᱟ᱾ ᱟᱫᱚ ᱠᱚ ᱢᱮᱱᱮᱜᱼᱟ, ᱢᱟᱥᱮ ᱱᱤᱱᱟᱹᱜ ᱢᱟᱨᱟᱝ ᱦᱚᱲᱢᱚ ᱨᱮ ᱚᱠᱟ ᱴᱷᱮᱡ ᱡᱤᱣᱤ ᱛᱟᱭ ᱢᱮᱱᱟᱜᱼᱟ? ᱡᱟᱦᱟᱸ ᱨᱮ ᱡᱤᱣᱤ ᱢᱮᱱᱟᱜᱼᱟ, ᱚᱸᱰᱮ ᱜᱮ ᱵᱚᱱ ᱢᱟᱜᱮᱭᱟ᱾ ᱟᱫᱚ ᱚᱱᱟ ᱴᱷᱮᱱ ᱩᱱᱤ ᱵᱟᱪᱷᱟ ᱢᱟᱲᱟᱝ ᱦᱟᱸᱜ ᱠᱚ ᱵᱚᱸᱜᱟᱭᱮ ᱠᱟᱱᱟ, ᱵᱟᱹᱪᱷᱤ ᱫᱚ ᱦᱟᱸᱜ ᱯᱚᱨᱮᱛᱮ᱾ ᱟᱫᱚ ᱵᱟᱪᱷᱟ ᱢᱟᱲᱟᱝ ᱠᱚ ᱵᱚᱸᱜᱟᱭᱮ ᱠᱟᱱᱟ᱾ ᱟᱫᱚ ᱩᱱ ᱚᱠᱛᱚ ᱨᱮ ᱟᱫᱚ ᱠᱚ ᱛᱩᱱᱩᱢ ᱵᱟᱲᱟᱭᱮ ᱠᱟᱱᱟ᱾ ᱡᱚᱠᱷᱚᱱ ᱠᱚ ᱛᱩᱱᱩᱢ ᱵᱟᱲᱟᱭᱮ ᱠᱟᱱᱟ, ᱢᱮᱱᱠᱷᱟᱱ ᱪᱩᱯᱤ ᱨᱮᱭᱟᱝ ᱯᱷᱮᱲ ᱨᱮ ᱠᱚ ᱛᱩᱱᱩᱢ ᱠᱮᱫᱮᱭᱟ᱾ ᱟᱫᱚ ᱡᱚᱠᱷᱚᱱ ᱠᱚ ᱛᱩᱱᱩᱢ ᱠᱮᱫᱮᱭᱟ, ᱩᱱᱤ ᱫᱚ ᱠᱷᱮᱧᱪᱟᱲ ᱜᱚᱡ ᱮᱱᱟᱭ᱾ ᱟᱨ ᱡᱚᱠᱷᱚᱱᱮ ᱠᱷᱮᱧᱪᱚᱲ ᱮᱱᱟᱭ, ᱩᱱᱤ ᱟᱹᱰᱤ ᱮ, ᱡᱮᱞᱮᱠᱟ ᱟᱵᱚ ᱦᱚᱸ ᱡᱟᱦᱟᱸᱭ ᱦᱟᱛᱞᱟᱜ ᱠᱚᱨᱮ ᱛᱩᱱᱩᱢ ᱞᱮᱠᱷᱟᱡ ᱫᱚ ᱵᱩᱠᱲᱩᱜ ᱟᱭ, ᱛᱚ ᱥᱮ ᱞᱮᱠᱟ ᱪᱩᱯᱤ ᱯᱷᱮᱰ ᱨᱮ ᱛᱩᱱᱩᱢᱮ ᱞᱮᱠᱷᱟᱡ ᱩᱱᱤ ᱠᱷᱮᱧᱪᱲᱟᱜ ᱮᱱᱟᱭ᱾ ᱟᱫᱚ ᱫᱚᱱ ᱟᱛᱮ ᱩᱱᱤ ᱫᱚᱭ ᱠᱷᱮᱧᱪᱚᱲ ᱜᱚᱡ ᱮᱱᱟ᱾ ᱟᱫᱚ ᱩᱱ ᱚᱠᱛᱚ ᱩᱱᱠᱩ ᱟᱭᱳ ᱛᱟᱠᱚ ᱠᱚ ᱢᱮᱱᱮᱜᱼᱟ, ᱮ ᱱᱟ, ᱱᱩᱠᱩᱣᱟᱜ ᱢᱟ ᱱᱚᱣᱟ ᱪᱩᱯᱤ ᱯᱷᱮᱰ ᱨᱮᱜᱮ ᱡᱤᱣᱤ ᱛᱟᱠᱚ ᱢᱮᱱᱟᱜᱼᱟ᱾ ᱚᱱᱟ ᱠᱷᱟᱹᱛᱤᱨ ᱛᱮ ᱛᱩᱱᱩᱢ ᱠᱚ ᱥᱟᱶ ᱛᱮᱜᱮ ᱚᱱᱮ ᱠᱷᱮᱪᱲᱟᱣ ᱮᱱᱟᱭ᱾ ᱟᱫᱚ ᱫᱮᱱ ᱢᱟ ᱱᱚᱰᱮ ᱜᱮᱵᱚᱱ ᱢᱟᱜᱮ ᱢᱟ, ᱤᱱᱟᱹ ᱠᱷᱟᱡ ᱜᱮ ᱡᱤᱣᱤᱭᱮ ᱜᱚᱡ ᱞᱮᱱ ᱠᱷᱟᱡ ᱜᱮ ᱱᱩᱭ ᱦᱚᱸᱭ ᱜᱩᱡᱩᱜᱼᱟᱭ᱾ ᱥᱤᱥᱤᱨᱡᱟᱹᱣᱤᱡ ᱟᱜ ᱥᱤᱨᱡᱚᱱᱤᱭᱟᱹ ᱨᱮ ᱞᱤᱞᱟᱹ ᱠᱷᱮᱞᱟ᱾ ᱟᱫᱚ ᱩᱱ ᱨᱮᱠᱚ ᱢᱮᱱᱫᱟ, ᱦᱳᱭ ᱱᱟ ᱦᱳᱭ, ᱛᱚᱵᱮ ᱫᱮᱱ ᱪᱩᱯᱤ ᱯᱷᱮᱰ ᱨᱮᱜᱮ ᱵᱚᱱ ᱢᱟᱜᱮᱭᱟ᱾ ᱟᱫᱚ ᱡᱚᱠᱷᱚᱱ ᱦᱟᱸᱜ ᱩᱱᱤ ᱪᱩᱯᱤ ᱯᱷᱮᱰ ᱨᱮᱜᱮ ᱠᱚ ᱢᱟᱜᱮ ᱠᱟᱱᱟ, ᱟᱫᱚ ᱩᱱᱤ ᱦᱟᱹᱥᱩ ᱡᱟᱞᱟᱛᱮ ᱚᱸᱰᱮ ᱠᱷᱚᱱ ᱛᱚᱱ ᱟᱛᱮ ᱯᱩᱪᱩᱡ ᱮᱱᱟᱭ ᱟᱨᱮ ᱯᱚᱲᱚᱢ ᱯᱟᱹᱴ ᱩᱱᱤ ᱵᱟᱪᱷᱟ ᱫᱚᱭ ᱧᱤᱨ ᱮᱱᱟᱭ᱾ ᱡᱚᱠᱷᱚᱱᱮ ᱧᱤᱨ ᱮᱱᱟᱭ, ᱢᱮᱱᱠᱷᱟᱱ ᱠᱟᱥᱠᱚᱢ ᱪᱟᱥ ᱛᱟᱦᱮᱸ ᱠᱟᱱᱟ, ᱵᱟᱪᱷᱟ ᱦᱟᱸᱜ ᱡᱟᱦᱟᱸ ᱠᱚ ᱢᱟᱜ ᱠᱮᱫᱮᱭᱟ, ᱟᱫᱚ ᱩᱱᱤ ᱯᱟᱲᱟᱢ ᱯᱟᱹᱴ ᱮ ᱯᱤᱲᱜᱟᱹᱣ ᱠᱟᱱᱟᱭ᱾ ᱟᱫᱚ ᱡᱚᱠᱷᱚᱱᱮ ᱯᱤᱲᱜᱟᱹᱣ ᱠᱟᱱᱟᱭ, ᱠᱟᱥᱠᱚᱢ ᱠᱚ ᱪᱟᱥ ᱛᱟᱦᱮᱸ ᱞᱮᱱᱟ, ᱟᱫᱚ ᱚᱱᱟ ᱠᱟᱥᱠᱚᱢ ᱛᱩᱞᱟᱹᱢ ᱫᱚ ᱧᱩᱨ ᱟᱠᱟᱱ ᱛᱟᱦᱮᱱᱟ᱾ ᱡᱚᱠᱷᱚᱱ ᱠᱟᱥᱠᱚᱢ ᱛᱩᱞᱟᱹᱢ ᱨᱮ ᱢᱟᱭᱟᱝ ᱛᱟᱭ ᱴᱷᱚᱯ ᱟᱫᱟ, ᱟᱨ ᱩᱱᱤ ᱢᱟ ᱯᱟᱲᱟᱢ ᱯᱟᱹᱴ ᱠᱚ ᱧᱤᱨ ᱟᱫᱟᱭ, ᱟᱫᱚ ᱠᱚ ᱠᱩᱫᱟᱹᱣ ᱠᱟᱫᱮ ᱨᱮᱦᱚᱸ ᱩᱱᱤ ᱢᱟ ᱦᱟᱹᱥᱩ ᱡᱟᱞᱟᱛᱮ ᱩᱱᱟᱹᱜ ᱧᱤᱨᱮ ᱧᱤᱨ ᱮᱱᱟᱭ, ᱟᱫᱚ ᱩᱱᱤ ᱫᱚ ᱟᱨᱦᱚᱸ ᱫᱚᱦᱲᱟ ᱵᱟᱝ ᱠᱚ ᱧᱟᱢ ᱨᱩᱣᱟᱹᱲ ᱞᱮᱫᱮᱭᱟ᱾ ᱤᱱᱟᱹ ᱠᱷᱟᱱ ᱜᱮ ᱥᱮᱛᱟᱜ ᱮᱱᱟ᱾ ᱩᱱᱤ ᱯᱟᱸᱡᱟ ᱯᱟᱸᱡᱟ ᱛᱮ ᱩᱱ ᱚᱠᱛᱚ ᱨᱮ ᱵᱟᱵᱟ ᱦᱚᱲ ᱠᱚᱦᱚᱸ ᱡᱟᱦᱟᱸ ᱚᱸᱰᱮ ᱵᱚᱸᱜᱟ ᱛᱷᱟᱱ ᱨᱮᱠᱚ ᱥᱮᱴᱮᱨᱮᱱᱟ᱾ ᱟᱫᱚ ᱚᱱᱟ ᱜᱷᱚᱴᱚᱱ ᱠᱚ ᱵᱩᱡᱷᱟᱹᱣ ᱠᱮᱜᱼᱟ ᱥᱮᱠᱚ ᱟᱸᱡᱚᱢ ᱠᱮᱜᱼᱟ, ᱵᱟᱝᱢᱟ ᱩᱱᱤ ᱵᱟᱪᱷᱟ ᱢᱟᱠᱚ ᱪᱩᱯᱤ ᱨᱮᱠᱚ ᱢᱟᱜ ᱠᱮᱫᱮ, ᱟᱨ ᱪᱩᱯᱤ ᱨᱮᱠᱚ ᱢᱟᱜ ᱠᱮᱫᱮ ᱦᱟᱹᱥᱩ ᱡᱟᱞᱟᱛᱮ ᱟᱹᱰᱤ ᱯᱟᱲᱟᱢ ᱯᱟᱹᱴᱤ ᱧᱤᱨ ᱮᱱᱟᱭ᱾ ᱟᱫᱚ ᱚᱱᱮ ᱚᱱᱠᱟ ᱡᱚᱠᱷᱚᱱᱮ ᱧᱤᱨ ᱮᱱᱟᱭ, ᱟᱫᱚ ᱩᱱ ᱚᱠᱛᱚ ᱨᱮ ᱩᱱᱠᱩ ᱫᱚᱠᱚ ᱩᱭᱦᱟᱹᱨ ᱡᱚᱝ ᱮᱱᱟ, ᱫᱷᱚᱨᱢᱚᱣᱟᱜ ᱞᱮᱠᱟᱛᱮ ᱡᱟᱦᱟᱸ ᱟᱞᱮ ᱵᱚᱸᱜᱟ ᱵᱩᱨᱩ ᱞᱮ ᱩᱨᱟᱹᱞ ᱞᱮᱜᱼᱟ ᱢᱟᱜ ᱢᱚᱬᱮ, ᱛᱟᱦᱞᱮ ᱱᱩᱠᱩ ᱛᱤᱨᱞᱟᱹ ᱠᱚᱢᱟ ᱵᱚᱸᱜᱟ ᱜᱮ ᱵᱟᱠᱚ ᱜᱟᱱ ᱞᱮᱜᱼᱟ, ᱟᱨ ᱦᱟᱱᱮ ᱫᱟᱲᱮ ᱠᱚ ᱯᱩᱪᱩᱡ ᱠᱮᱫᱮᱭᱟ, ᱠᱚ ᱧᱤᱨ ᱦᱚᱪᱚ ᱠᱮᱫᱮᱭᱟ᱾ ᱟᱫᱚ ᱡᱚᱠᱷᱚᱱ ᱱᱚᱣᱟ ᱴᱷᱮᱱ ᱪᱮᱫ ᱪᱤᱠᱟᱹ ᱦᱩᱭᱩᱜᱼᱟ, ᱟᱫᱚ ᱩᱱᱨᱮ ᱵᱟᱵᱟ ᱠᱚ ᱦᱚᱲ ᱠᱚ ᱢᱮᱱ ᱠᱮᱜᱼᱟ, ᱪᱚᱞᱚ ᱟᱵᱚ ᱜᱮ ᱡᱟᱦᱟᱱᱟᱜ ᱱᱚᱣᱟ ᱥᱚᱢᱚᱥᱭᱟ ᱨᱮᱭᱟᱜ ᱵᱚᱱ ᱥᱚᱢᱟᱫᱷᱟᱱᱟ᱾ ᱟᱫᱚ ᱩᱱᱨᱮ ᱢᱟᱨᱟᱝ ᱵᱩᱨᱩ, ᱡᱟᱦᱮᱨ ᱟᱭᱳ ᱟᱨᱦᱚᱸ ᱚᱱᱟ ᱴᱷᱮᱱ ᱨᱮᱱ ᱵᱚᱸᱜᱟ ᱵᱩᱨᱩ ᱠᱚᱴᱷᱮᱱ ᱠᱚ ᱢᱮᱛᱟᱜ ᱠᱚᱣᱟ᱾ ᱟᱫᱚ ᱩᱱᱠᱩ ᱠᱚᱦᱚᱸ ᱠᱚ ᱞᱟᱹᱭ ᱠᱮᱜᱼᱟ, ᱴᱷᱤᱠ ᱜᱮᱭᱟ, ᱡᱟᱦᱟᱸ ᱵᱟᱹᱲᱤᱡᱟᱜ ᱫᱚ ᱵᱟᱹᱲᱤᱡ ᱟᱠᱟᱱ ᱜᱮᱭᱟ, ᱢᱮᱱᱠᱷᱟᱱ ᱩᱱᱤ ᱫᱚᱭ ᱫᱟᱹᱲ ᱠᱮᱜᱼᱟ, ᱟᱫᱚ ᱱᱤᱛᱚᱜ ᱫᱚ ᱵᱟᱝ ᱯᱮ ᱧᱟᱢ ᱨᱩᱣᱟᱹᱲᱮᱭᱟ, ᱢᱮᱱᱠᱷᱟᱱ ᱩᱱᱤᱭᱟᱜ ᱧᱩᱛᱩᱢ ᱛᱮ ᱡᱟᱦᱟᱸ ᱢᱤᱫᱴᱟᱝ ᱪᱤᱱᱦᱟᱹ ᱫᱚ ᱫᱚᱨᱠᱟᱨᱚᱜᱼᱟ, ᱡᱟᱦᱟᱸ ᱩᱱᱤᱭᱟᱜ ᱢᱟᱭᱟᱝ ᱡᱟᱦᱟᱸ ᱨᱮ ᱴᱷᱚᱯ ᱟᱠᱟᱱ, ᱡᱮᱢᱚᱱ ᱚᱛ ᱨᱮᱫᱚ ᱵᱟᱝ ᱯᱟᱲᱟᱣ ᱟᱠᱟᱱ ᱢᱟ᱾ ᱚᱱᱟ ᱤᱭᱟᱹᱛᱮ ᱩᱱᱤᱭᱟᱜ ᱢᱟᱭᱟᱝ ᱡᱟᱦᱟᱸ ᱠᱚᱨᱮ ᱯᱟᱲᱟᱣ ᱟᱠᱟᱱᱟ ᱥᱮ ᱥᱟᱠᱟᱢ ᱠᱚᱨᱮ, ᱪᱟᱦᱮ ᱛᱚ ᱡᱟᱦᱟᱸ ᱪᱮᱛᱟᱱ ᱨᱮ, ᱚᱱᱟ ᱢᱟᱭᱟᱝ ᱱᱚᱰᱮ ᱫᱚ ᱟᱹᱜᱩ ᱠᱟᱛᱮ ᱟᱞᱮ ᱴᱷᱮᱡ ᱥᱚᱫᱚᱨ ᱥᱟᱢᱟᱝ ᱯᱮ᱾ ᱟᱨ ᱛᱮᱦᱮᱧ ᱠᱷᱚᱡ ᱫᱚ ᱵᱟᱪᱷᱟ ᱫᱚ ᱵᱟᱯᱮ ᱫᱟᱲᱮ ᱫᱟᱲᱮᱭᱟᱠᱚᱣᱟ᱾ ᱟᱫᱚ ᱚᱱᱟ ᱛᱩᱞᱟᱹᱢ, ᱡᱟᱦᱟᱸ ᱠᱟᱥᱠᱚᱢ ᱨᱮᱭᱟᱜ ᱛᱩᱞᱟᱹᱢ ᱛᱟᱦᱮᱸ ᱞᱮᱱᱟ, ᱚᱱᱟ ᱛᱩᱞᱟᱹᱢ ᱪᱮᱛᱟᱱ ᱨᱮ ᱢᱟᱭᱟᱝ ᱛᱟᱭ ᱫᱚ ᱴᱷᱚᱯ ᱧᱩᱨ ᱞᱮᱱᱟ᱾ ᱩᱱ ᱚᱠᱛᱚ ᱨᱮ ᱚᱱᱟ ᱩᱱᱠᱩ ᱛᱤᱨᱞᱟᱹ ᱠᱚᱫᱚ ᱠᱚ ᱟᱹᱜᱩ ᱠᱮᱜᱼᱟ᱾ ᱟᱫᱚ ᱠᱚ ᱩᱭᱦᱟᱹᱨ ᱮᱱᱟ, ᱱᱚᱜᱼᱚᱭ ᱞᱮ ᱮᱢᱟᱢ ᱠᱟᱱ᱾ ᱟᱫᱚ ᱱᱚᱣᱟ ᱧᱩᱛᱩᱢ ᱛᱮ ᱟᱫᱣᱟ ᱥᱩᱛᱟᱹᱢ ᱞᱮᱠᱟ ᱠᱚ ᱡᱮᱞᱮᱧ ᱠᱮᱜᱼᱟ, ᱡᱟᱦᱟᱸ ᱫᱚ ᱵᱤᱱᱟᱹ ᱩᱧ ᱠᱟᱛᱮ᱾ ᱟᱨ ᱚᱱᱟ ᱜᱮᱵᱚᱱ ᱢᱮᱛᱟᱜᱼᱟ ᱟᱫᱣᱟ ᱥᱩᱛᱟᱹᱢ ᱥᱮ ᱠᱩᱲᱤ ᱥᱩᱛᱟᱹᱢ ᱥᱮ ᱞᱟᱹᱛᱤ ᱥᱩᱛᱟᱹᱢ ᱫᱚ᱾ ᱞᱟᱹᱛᱤ ᱥᱩᱛᱟᱹᱢ ᱫᱚ ᱫᱷᱚᱨᱚᱢ ᱨᱮᱭᱟᱜ, ᱫᱷᱚᱨᱢᱚᱣᱟᱜ ᱠᱟᱹᱢᱤ ᱥᱮ ᱩᱱᱤᱭᱟᱜ ᱩᱨᱟᱹᱞᱟᱜ ᱠᱟᱹᱢᱤ ᱠᱟᱱ ᱠᱷᱟᱹᱛᱤᱨ ᱛᱮᱜᱮ ᱵᱚᱸᱜᱟ ᱵᱩᱨᱩ ᱨᱮᱦᱚᱸ ᱚᱱᱟ ᱫᱚ ᱢᱤᱫ ᱫᱷᱚᱨᱢᱚᱣᱟᱜ ᱥᱟᱹᱠᱷᱤ ᱥᱚᱵᱷᱟ ᱞᱮᱠᱟᱛᱮ ᱱᱚᱣᱟᱛᱮ ᱟᱵᱚ ᱵᱚᱱ ᱛᱚᱞᱮᱜᱼᱟ, ᱥᱟᱹᱜᱩᱱᱮᱜᱼᱟ, ᱥᱟᱹᱠᱷᱤᱭᱟᱜᱼᱟ ᱵᱚ᱾ ᱚᱱᱟ ᱨᱮᱫᱚ ᱢᱤᱫᱴᱟᱝ ᱫᱷᱚᱨᱢᱚᱣᱟᱜ ᱞᱮᱠᱟᱛᱮ ᱚᱱᱟ ᱫᱚ ᱢᱤᱫ ᱧᱩᱢ ᱦᱟᱞᱟᱝ ᱟᱠᱟᱱᱟ᱾ ᱡᱚᱠᱷᱚᱱ ᱵᱚᱸᱜᱟ ᱵᱩᱨᱩ ᱨᱮᱭᱟᱜ ᱥᱟᱹᱠᱷᱤ ᱠᱟᱛᱮ ᱩᱱ ᱚᱠᱛᱚ ᱨᱮ ᱵᱚᱸᱜᱟ ᱵᱩᱨᱩ ᱠᱚᱦᱚᱸ ᱠᱚ ᱢᱮᱱ ᱠᱮᱜᱼᱟ, "ᱴᱷᱤᱠ ᱜᱮᱭᱟ, ᱱᱩᱭ ᱢᱟᱭ ᱪᱟᱞᱟᱣ ᱮᱱᱟᱭ, ᱟᱫᱚ ᱱᱤᱛᱚᱜ ᱫᱚ ᱫᱚᱦᱲᱟ ᱱᱚᱰᱮ ᱫᱚ ᱵᱟᱭ ᱵᱚᱸᱜᱟᱜᱼᱟᱭ, ᱢᱮᱱᱠᱷᱟᱱ ᱡᱟᱦᱟᱸᱭ ᱥᱟᱨᱮᱡ ᱟᱠᱟᱱᱟᱭ, ᱱᱩᱭ ᱫᱚ ᱵᱟᱵᱟ ᱦᱚᱲᱟᱜ ᱛᱤ ᱛᱮᱜᱮ ᱵᱚᱸᱜᱟᱜ ᱢᱟᱭ, ᱟᱨ 5 ᱥᱮᱨᱢᱟ ᱟᱨ ᱵᱟᱝᱠᱷᱟᱱ 7 ᱥᱮᱨᱢᱟ ᱨᱮ, ᱟᱨ ᱱᱩᱭ ᱫᱚ ᱟᱡ ᱛᱮᱜᱮ ᱟᱯᱮ ᱟᱛᱳ ᱴᱚᱞᱟᱭ ᱦᱤᱡᱩᱜᱼᱟᱭ᱾" ᱩᱱ ᱨᱮᱜᱮ ᱫᱷᱚᱨᱢᱚ ᱦᱚᱸᱭ ᱞᱟᱹᱭ ᱠᱮᱜᱼᱟᱭ, ᱟᱭᱳ ᱠᱚᱫᱚ ᱡᱤᱣᱤ ᱡᱟᱱᱟᱢ ᱨᱮᱭᱟᱜ ᱫᱟᱲᱮ ᱢᱮᱱᱟᱜ ᱛᱟᱠᱚᱣᱟ, ᱫᱟᱲᱮᱧ ᱮᱢ ᱟᱠᱟᱫ ᱠᱚᱣᱟ, ᱢᱮᱱᱠᱷᱟᱱ ᱡᱤᱣᱤ ᱠᱷᱚᱛᱤ ᱞᱟᱹᱜᱤᱫ ᱫᱟᱲᱮ ᱫᱚ ᱵᱟᱝ᱾ ᱚᱱᱟ ᱠᱷᱮᱛᱨᱮ ᱵᱚᱸᱜᱟ ᱵᱩᱨᱩ ᱨᱮᱫᱚ ᱵᱟᱵᱟ ᱦᱚᱲ ᱜᱮᱠᱚ ᱵᱚᱸᱜᱟ ᱵᱩᱨᱩᱭᱟᱯᱮ᱾ ᱟᱭᱳ ᱦᱚᱲ ᱫᱚ, ᱚᱲᱟᱜ ᱨᱮᱱ ᱜᱚᱜᱚ ᱠᱚᱫᱚ ᱵᱚᱸᱜᱟ ᱵᱩᱨᱩ ᱨᱮᱭᱟᱜ ᱥᱟᱡᱽ ᱥᱟᱯᱟᱵ ᱡᱟᱦᱟᱸ ᱛᱤᱱᱟᱹᱜ ᱜᱮ ᱡᱚᱛᱚ ᱠᱟᱹᱢᱤ ᱦᱚᱨᱟ ᱩᱱᱤᱭᱟᱜ ᱥᱟᱹᱜᱩᱱ ᱛᱤ ᱛᱮᱜᱮ ᱥᱟᱯᱲᱟᱣᱟᱭ᱾ ᱚᱲᱟᱜ ᱫᱩᱣᱟᱹᱨ ᱜᱮᱡ ᱜᱩᱨᱤᱡ ᱠᱟᱛᱮ, ᱫᱷᱚᱨᱚᱢ ᱴᱷᱟᱶ ᱦᱚᱸ ᱜᱮᱡ ᱜᱩᱨᱤᱡ ᱠᱟᱛᱮ ᱡᱚᱛᱚᱣᱟᱜ ᱩᱱᱤᱭᱟᱜ ᱱᱤᱨᱟᱹᱭ ᱢᱚᱱᱮ ᱛᱮᱜᱮ ᱵᱚᱸᱜᱟ ᱵᱩᱨᱩ ᱠᱚᱦᱚᱸᱭ ᱫᱮᱵᱟ ᱥᱮᱵᱟ ᱫᱟᱲᱮᱭᱟᱠᱚᱣᱟᱭ᱾ ᱢᱮᱱᱠᱷᱟᱱ ᱵᱚᱸᱜᱟ ᱵᱩᱨᱩ ᱴᱷᱮᱱ ᱦᱤᱨᱤᱡ ᱯᱟᱹᱥᱤᱨ, ᱵᱟᱠᱷᱮᱬ ᱥᱮ ᱫᱟᱲᱮ ᱮᱢᱚᱜ ᱫᱚ ᱩᱱᱤ ᱫᱚ ᱱᱟᱦᱟᱜ ᱵᱟᱝᱟ᱾ ᱟᱫᱚ ᱚᱱᱟ ᱠᱷᱟᱹᱛᱤᱨ ᱛᱮᱜᱮ ᱟᱵᱚᱣᱟᱜ ᱥᱟᱶᱛᱟ ᱥᱟᱹᱠᱷᱤᱭᱮᱱᱟ, ᱫᱷᱚᱨᱢᱚ ᱠᱚ ᱥᱟᱶᱛᱮ ᱥᱮ ᱵᱟᱪᱷᱟ ᱵᱚᱱ ᱵᱚᱸᱜᱟᱭᱮ ᱠᱟᱱ ᱛᱟᱦᱮᱱ᱾ ᱟᱫᱚ ᱩᱱᱤᱭᱟᱜ ᱧᱩᱛᱩᱢ ᱫᱚ ᱢᱤᱫᱴᱮᱡ ᱫᱷᱚᱨᱢᱚᱣᱟᱜ ᱥᱟᱹᱠᱷᱤᱭᱟᱹᱛ ᱠᱟᱱᱟ᱾ ᱡᱮᱢᱚᱱ ᱡᱟᱦᱟᱸ ᱨᱮ ᱱᱚᱣᱟ ᱫᱷᱚᱨᱢᱚ ᱞᱟᱹᱛᱤ ᱥᱩᱛᱟᱹᱢ ᱥᱮ ᱛᱚᱲᱮ ᱥᱩᱛᱟᱹᱢ ᱡᱟᱦᱟᱸ ᱨᱮ ᱱᱚᱰᱮ ᱛᱚᱞ ᱢᱤᱫᱚᱜᱼᱟ, ᱚᱱᱟ ᱫᱚ ᱡᱤᱭᱚᱱ ᱞᱟᱹᱜᱤᱫ ᱥᱟᱹᱜᱩᱱ ᱜᱮ ᱛᱟᱦᱮᱱ ᱢᱟ, ᱚᱱᱟ ᱫᱚ ᱛᱤᱥ ᱨᱮᱦᱚᱸ ᱵᱟᱝ ᱚᱥᱟᱹᱜᱩᱱᱚᱜᱼᱟ᱾ ᱡᱮᱞᱮᱠᱟ ᱱᱤᱨᱟᱹᱭ ᱢᱚᱱᱮ ᱠᱟᱛᱮ ᱚᱱᱟ ᱵᱚᱱ ᱛᱚᱞᱮᱜᱼᱟ, ᱟᱫᱚ ᱚᱱᱟ ᱨᱮᱫᱚ ᱥᱟᱹᱜᱩᱱ ᱜᱮ ᱛᱟᱦᱮᱱ ᱢᱟ᱾ ᱚᱱᱟ ᱫᱚ ᱟᱫᱚ ᱟᱵᱚᱣᱟᱜ ᱥᱟᱹᱜᱩᱱ ᱠᱟᱹᱢᱤ ᱥᱮ ᱵᱚᱸᱜᱟ ᱵᱩᱨᱩ ᱨᱮᱫᱚ ᱛᱤᱥ ᱨᱮᱦᱚᱸ ᱚᱱᱟ ᱛᱟᱦᱮᱱ ᱵᱷᱳᱨ ᱫᱚ ᱵᱟᱝ ᱚᱥᱟᱹᱜᱩᱱᱚᱜᱼᱟ᱾ ᱚᱱᱟ ᱠᱷᱟᱹᱛᱤᱨ ᱛᱮ ᱟᱵᱚ ᱡᱚᱠᱷᱚᱱ ᱵᱟᱯᱞᱟ ᱵᱤᱦᱟᱹ ᱨᱮᱦᱚᱸ ᱛᱚᱲᱮ ᱥᱩᱛᱟᱹᱢ ᱛᱮ ᱡᱟᱸᱜᱟ ᱨᱮᱭᱟᱜ ᱥᱤᱡ ᱠᱟᱹᱴᱩᱵ ᱠᱷᱚᱱ ᱞᱩᱛᱩᱨ ᱦᱟᱹᱵᱤᱡ ᱵᱚᱱ ᱯᱮ ᱵᱮᱲᱦᱟᱭ ᱟᱨ ᱵᱟᱠᱷᱟᱡ ᱢᱚᱬᱮ ᱵᱮᱲᱦᱟᱭ ᱵᱚᱱ ᱛᱚᱞ ᱠᱚᱣᱟ᱾ ᱟᱨ ᱚᱱᱟ ᱛᱚᱞ ᱛᱮᱜᱮ ᱛᱤ ᱨᱮᱫᱚ ᱡᱟᱦᱟᱸ ᱱᱚᱰᱮ ᱠᱟᱠᱱᱟ ᱵᱚᱱ ᱦᱚᱨᱚᱜ ᱟᱠᱚᱣᱟ᱾ ᱚᱱᱟ ᱨᱮᱜᱮ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱩᱱᱠᱤᱱ ᱡᱩᱨᱤ ᱯᱟᱹᱨᱤ ᱡᱟᱦᱟᱸ ᱵᱚᱱ ᱵᱟᱯᱞᱟᱭᱮᱫ ᱠᱤᱱᱟ, ᱛᱤᱨᱤ ᱯᱩᱨᱩᱥᱮᱫ ᱠᱤᱱᱟ ᱵᱚᱱ, ᱩᱱᱠᱤᱱᱟᱜ ᱡᱤᱭᱚᱱ ᱨᱮᱭᱟᱜ ᱱᱟᱢᱩᱱᱟ ᱞᱮᱠᱟᱛᱮ ᱩᱱᱠᱤᱱ ᱨᱮᱱ ᱠᱚᱞᱮ ᱵᱟᱞᱮ ᱛᱤᱱᱟᱹᱜ ᱩᱥᱟᱹᱨᱟ ᱠᱚ ᱦᱤᱡᱩᱜᱼᱟ ᱟᱜᱟᱢ ᱜᱟᱬᱟ ᱠᱚ, ᱚᱱᱟ ᱫᱚ ᱥᱟᱹᱜᱩᱱ ᱞᱮᱠᱟ ᱧᱟᱢᱚᱜᱼᱟ᱾ ᱚᱱᱟ ᱠᱷᱟᱹᱛᱤᱨ ᱛᱮ ᱵᱟᱲᱟᱭᱮᱱᱟ ᱞᱟᱹᱛᱤ ᱥᱩᱛᱟᱹᱢ ᱪᱮᱫᱟᱜ ᱵᱚᱱ ᱵᱮᱵᱷᱟᱨᱟ ᱟᱨ ᱵᱚᱸᱜᱟ ᱵᱩᱨᱩ ᱨᱮ ᱟᱭᱳ ᱦᱚᱲ ᱠᱚ ᱪᱮᱫᱟᱜ ᱵᱟᱠᱚ ᱫᱩᱲᱩᱵᱼᱟ᱾ ᱥᱟᱱᱛᱟᱲ ᱥᱟᱶᱛᱟ ᱞᱮᱠᱟᱛᱮ ᱠᱟᱹᱨᱤ ᱵᱟᱹᱪᱷᱤ ᱜᱮ ᱪᱮᱫᱟᱜ ᱵᱚᱱ ᱵᱚᱸᱜᱟ ᱠᱚᱣᱟ, ᱚᱱᱟ ᱦᱚᱸ ᱵᱟᱵᱟ ᱦᱚᱲ ᱜᱮ, ᱟᱭᱳ ᱦᱚᱲ ᱠᱚᱫᱚ ᱵᱟᱝ᱾ ᱚᱱᱟ ᱠᱷᱟᱹᱛᱤᱨ ᱛᱮᱵᱚᱱ ᱵᱟᱲᱟᱭ ᱠᱮᱜᱼᱟ, ᱩᱱᱤ ᱫᱚ ᱥᱮᱫᱟᱭ ᱡᱩᱜᱽ ᱨᱮ ᱯᱩᱪᱩᱡ ᱫᱟᱹᱲ ᱠᱮᱜᱼᱟᱭ ᱥᱮ ᱧᱤᱨ ᱮᱱᱟᱭ, ᱚᱱᱟ ᱠᱷᱟᱹᱛᱤᱨ ᱛᱮ ᱵᱟᱪᱷᱟ ᱫᱚ ᱱᱤᱛᱚᱜ ᱵᱟᱭ ᱵᱚᱸᱜᱟᱜ ᱠᱟᱱᱟᱭ᱾ ᱟᱨ ᱵᱟᱹᱪᱷᱤ ᱫᱚ ᱱᱤᱛᱚᱜ ᱦᱟᱹᱵᱤᱡ ᱛᱮ ᱟᱵᱚᱣᱟᱜ ᱥᱟᱶᱛᱟ ᱨᱮ ᱡᱩᱜᱽ ᱡᱩᱜᱽ ᱦᱟᱹᱵᱤᱡ ᱡᱤᱣᱮᱫ ᱢᱮᱱᱟᱜᱼᱟ᱾ ᱟᱨ ᱱᱚᱣᱟ ᱠᱟᱹᱭᱨᱤ ᱵᱟᱹᱪᱷᱤ ᱵᱚᱸᱜᱟ ᱫᱚ ᱟᱵᱚᱣᱟᱜ ᱥᱟᱶᱦᱮᱫ ᱨᱮ ᱵᱟᱲᱟᱭᱚᱜ ᱠᱟᱱᱟ᱾ ᱱᱤᱛ ᱦᱟᱹᱵᱤᱡ ᱱᱩᱭ ᱫᱚ ᱠᱤᱨᱤᱧ ᱠᱟᱛᱮ ᱫᱚ ᱵᱟᱝ ᱠᱚ ᱵᱚᱸᱜᱟᱭᱮᱭᱟ, ᱱᱩᱭ ᱫᱚ ᱫᱷᱚᱨᱢᱚ ᱟᱡ ᱟᱡ ᱛᱮᱜᱮ ᱟᱹᱜᱩᱭᱮᱭᱟ᱾ ᱵᱚᱸᱜᱟ ᱫᱤᱱ ᱠᱚ ᱫᱷᱟᱨᱡᱚ ᱠᱚ ᱜᱚᱴᱟ ᱞᱮᱠᱷᱟᱱ ᱟᱡ ᱛᱮᱜᱮ ᱦᱤᱡᱩᱜᱼᱟᱭ ᱟᱨ ᱩᱱᱤ ᱫᱷᱚᱨᱢᱚ ᱜᱮ ᱟᱹᱜᱩ ᱠᱟᱛᱮ ᱟᱫᱚ ᱡᱟᱦᱟᱸᱭ ᱱᱟᱭᱠᱮ ᱠᱟᱱᱟᱭ ᱩᱱᱤᱭᱮ ᱵᱚᱸᱜᱟᱭᱮᱭᱟᱭ᱾ ᱡᱚᱠᱷᱚᱱ ᱱᱚᱣᱟ ᱫᱚ ᱫᱷᱚᱨᱚᱢ ᱨᱮᱭᱟᱜ ᱠᱟᱹᱢᱤ ᱠᱟᱱ ᱛᱟᱵᱚᱣᱟ, ᱠᱤᱨᱤᱧ ᱠᱟᱛᱮ ᱫᱚ ᱵᱟᱵᱚᱱ ᱥᱟᱡᱽ ᱥᱟᱯᱲᱟᱣᱮᱜᱼᱟ, ᱫᱷᱚᱨᱢᱚ ᱜᱮ ᱟᱹᱜᱩ ᱥᱮᱴᱮᱨᱮᱜᱼᱟᱭ ᱫᱟᱲᱮ᱾ ᱢᱮᱱᱠᱷᱟᱱ ᱱᱚᱣᱟ ᱫᱟᱲᱮ ᱨᱮᱭᱟᱜ ᱡᱟᱦᱟᱸ ᱛᱤᱱᱟᱹᱜ ᱜᱮ ᱟᱵᱚ ᱚᱲᱟᱜ ᱯᱤᱪᱷᱤ ᱯᱨᱚᱥᱟᱫ ᱞᱮᱠᱟ ᱵᱚᱱ ᱦᱟᱹᱴᱤᱧᱮᱜᱼᱟ, ᱥᱟᱱᱟᱢ ᱠᱚ ᱤᱧᱟᱹᱜ ᱟᱨᱫᱟᱥ, ᱤᱧ ᱥᱮᱫ ᱠᱷᱚᱱ ᱱᱮᱦᱚᱨ ᱢᱮᱱᱟᱜᱼᱟ, ᱠᱟᱹᱭᱨᱤ ᱵᱟᱹᱪᱷᱤ ᱡᱟᱦᱟᱸ ᱜᱮ ᱵᱚᱸᱜᱟᱜ ᱠᱟᱱᱟᱭ, ᱱᱚᱣᱟ ᱫᱚ ᱥᱟᱱᱟᱢ ᱥᱟᱱᱛᱟᱲ ᱠᱚ, ᱟᱹᱫᱤᱢ ᱠᱷᱮᱨᱣᱟᱲ ᱠᱚ ᱯᱨᱚᱥᱟᱫ ᱢᱮᱱ ᱠᱟᱛᱮ ᱢᱤᱫ ᱢᱤᱫ ᱠᱩᱴᱤ ᱦᱚᱸ ᱟᱵᱚ ᱵᱚᱱ ᱡᱚᱢ ᱢᱟ ᱯᱨᱚᱥᱟᱫ ᱢᱚᱱᱮ ᱠᱟᱛᱮ᱾ ᱱᱚᱣᱟ ᱜᱮ ᱟᱵᱚᱣᱟᱜ ᱫᱷᱚᱨᱚᱢ᱾ ᱫᱷᱚᱨᱢᱚ ᱟᱡᱛᱮᱭ ᱮᱢᱚᱜ ᱠᱟᱱᱟᱭ, ᱡᱟᱦᱟᱸ ᱵᱚᱱ ᱢᱮᱱᱟ ᱩᱱᱤᱭᱟᱜ ᱥᱤᱨᱯᱷᱟᱹ ᱥᱮ ᱜᱚᱰ ᱜᱤᱯᱷᱴ ᱠᱟᱱᱟ, ᱟᱵᱚ ᱛᱮᱫᱚ ᱵᱟᱝᱵᱚᱱ ᱠᱤᱨᱤᱧᱮᱜᱼᱟ᱾ ᱮᱴᱟᱜ ᱫᱷᱚᱨᱚᱢ ᱨᱮ ᱱᱤᱱᱟᱹᱜ ᱥᱚᱛᱭᱚ ᱥᱮ ᱥᱟᱪᱟᱭᱤ ᱨᱮ ᱫᱷᱚᱨᱢᱚ ᱟᱡ ᱛᱮᱫᱚ ᱵᱟᱭ ᱦᱤᱡᱩᱜ ᱠᱟᱱᱟᱭ, ᱢᱮᱱᱠᱷᱟᱱ ᱟᱵᱚᱣᱟᱜ ᱥᱟᱨᱱᱟ ᱫᱷᱚᱨᱚᱢ ᱨᱮ ᱥᱮᱫᱟᱭ ᱥᱮᱨᱣᱟ ᱞᱮᱠᱟᱛᱮ ᱟᱵᱚ ᱱᱤᱛ ᱦᱟᱹᱵᱤᱡ ᱥᱟᱹᱨᱤ ᱜᱮ ᱛᱟᱵᱚᱣᱟ᱾ ᱢᱮᱱᱠᱷᱟᱱ ᱯᱟᱹᱛᱭᱟᱹᱣ ᱛᱟᱦᱮᱸ ᱠᱟᱛᱮ ᱟᱵᱚ ᱨᱤᱥᱟᱨᱪ ᱛᱟᱵᱚᱱ ᱯᱮ, ᱧᱮᱞ ᱛᱟᱵᱚᱱ ᱯᱮ, ᱵᱟᱲᱟᱭ ᱛᱟᱵᱚᱱ ᱯᱮ, ᱩᱱᱤ ᱫᱚ ᱟᱹᱛᱩ ᱟᱹᱛᱩ ᱫᱟᱬᱟ ᱠᱟᱛᱮ ᱵᱩᱡᱷᱟᱹᱣ ᱛᱟᱵᱚᱱ ᱯᱮ, ᱟᱡ ᱟᱡ ᱛᱮᱜᱮ ᱦᱤᱡᱩᱜ ᱟᱭ, ᱠᱤᱨᱤᱧ ᱠᱟᱛᱮ ᱫᱚ ᱵᱟᱝᱵᱚᱱ ᱵᱚᱸᱜᱟᱭᱮᱫ ᱠᱚᱣᱟ᱾ ᱚᱱᱟ ᱠᱷᱟᱹᱛᱤᱨ ᱛᱮ ᱱᱚᱣᱟ ᱵᱚᱸᱜᱟ ᱧᱩᱛᱩᱢ ᱫᱚ ᱥᱟᱱᱟᱢ ᱜᱮ ᱯᱨᱚᱥᱟᱫ ᱢᱚᱱᱮ ᱠᱟᱛᱮ ᱵᱚᱱ ᱡᱚᱢ ᱢᱟ ᱡᱚᱛᱚ ᱥᱟᱱᱛᱟᱲ ᱠᱚ᱾ ᱢᱟ ᱮᱱᱠᱷᱟᱱ ᱡᱟᱦᱟᱸ ᱛᱚᱲᱮ ᱥᱩᱛᱟᱹᱢ ᱪᱮᱫᱟᱜ ᱵᱚᱱ ᱵᱮᱵᱚᱦᱟᱨᱟ ᱵᱚᱸᱜᱟ ᱵᱩᱨᱩ ᱨᱮ? ᱛᱤᱨᱞᱟᱹ ᱦᱚᱯᱚᱱ ᱥᱮ ᱟᱭᱳ ᱦᱚᱲ ᱠᱚ ᱪᱮᱫᱟᱜ ᱵᱟᱠᱚ ᱵᱚᱸᱜᱟ ᱠᱚᱨᱮ ᱠᱚ ᱫᱩᱲᱩᱵᱼᱟ? ᱟᱨ ᱠᱟᱹᱭᱨᱤ ᱵᱟᱹᱪᱷᱤ ᱪᱮᱫᱟᱜ ᱵᱚᱱ ᱵᱚᱸᱜᱟ ᱠᱚᱣᱟ? ᱵᱟᱪᱷᱟ ᱫᱚ ᱪᱮᱫᱟᱜ ᱵᱟᱝᱵᱚᱱ ᱵᱚᱸᱜᱟ ᱠᱚᱣᱟ ᱢᱟᱜ ᱢᱚᱬᱮ ᱨᱮ? ᱱᱤᱭᱟᱹ ᱠᱚ ᱯᱮᱭᱟ ᱴᱚᱯᱤᱠ ᱨᱮᱭᱟᱜ ᱠᱟᱛᱷᱟ ᱵᱚᱱ ᱟᱸᱡᱚᱢ ᱠᱮᱜᱼᱟ᱾ ᱢᱟ ᱮᱱᱠᱷᱟᱱ ᱟᱹᱨᱥᱤ ᱟᱦᱞᱟ ᱤᱭᱩᱴᱩᱵᱽ ᱪᱮᱱᱮᱞ ᱛᱮ ᱱᱤᱝᱠᱟ ᱜᱮ ᱱᱟᱣᱟ ᱱᱟᱣᱟ ᱵᱷᱤᱰᱤᱭᱳ ᱵᱚᱱ ᱵᱟᱲᱟᱭ ᱧᱟᱢᱟ᱾ ᱟᱨ ᱡᱟᱦᱟᱸᱭ ᱠᱚ ᱟᱯᱱᱟᱨ ᱟᱯᱱᱟᱨ ᱢᱚᱱᱮ ᱨᱮ ᱜᱩᱨᱞᱟᱹ ᱜᱩᱨᱞᱤᱜ ᱠᱟᱱᱟ ᱥᱟᱶᱛᱟ ᱥᱮᱨᱣᱟ ᱨᱮᱭᱟᱜ ᱠᱟᱛᱷᱟ ᱵᱟᱲᱟᱭ ᱞᱟᱹᱜᱤᱫ, ᱛᱚ ᱠᱚᱢᱮᱱᱴ ᱵᱚᱠᱥ ᱨᱮ ᱚᱞ ᱛᱟᱵᱚᱱ ᱯᱮ, ᱡᱟᱛᱮ ᱟᱹᱞᱤᱧ ᱦᱚᱸ ᱥᱟᱯᱲᱟᱣ ᱠᱟᱛᱮ ᱟᱯᱮ ᱠᱚ ᱛᱟᱞᱟᱨᱮ ᱵᱷᱤᱰᱤᱭᱳ ᱞᱤᱧ ᱟᱹᱜᱩ ᱫᱟᱲᱮᱭᱟᱜᱼᱟ᱾ ᱢᱟ ᱮᱱᱠᱷᱟᱡ ᱥᱟᱱᱟᱢ ᱠᱚ ᱡᱚᱦᱟᱨ᱾